ᱥᱮᱱᱚᱜ ᱢᱟᱲᱟᱝ ᱨᱮ ᱟᱨ ᱢᱤᱫᱴᱟᱝ ᱠᱩᱞᱤ ᱨᱮᱱᱟᱜ ᱛᱮᱞᱟ ᱮᱢ ᱦᱚᱴᱚᱣᱟᱹᱧ ᱢᱮ᱾ ᱢᱤᱫᱴᱟᱝ ᱟᱹᱛᱩ ᱨᱮᱞᱟᱝ ᱦᱟᱨᱟ ᱧᱟᱯᱟᱢ ᱞᱮᱱᱟ, ᱠᱩᱞᱦᱤ ᱫᱷᱩᱲᱤ ᱨᱮᱞᱟᱝ ᱜᱟᱛᱮ ᱞᱮᱱᱟ᱾ ᱠᱚ ᱟᱞᱚᱢ ᱢᱟᱪᱚ ᱡᱚᱱ ᱢᱚᱱᱮ ᱢᱟᱭᱟ ᱱᱟᱹᱲᱤ ᱛᱮ ᱵᱮᱫᱟᱣ ᱞᱮᱱᱟ᱾ ᱦᱟᱭ ᱨᱮ ᱫᱩᱞᱟᱹᱲᱤᱭᱟᱹ, ᱵᱟᱪᱚᱢ ᱩᱭᱦᱟᱹᱨᱤᱧ ᱠᱟᱱ᱾ ᱚᱠᱚᱭ ᱦᱤᱨᱞᱟᱹ ᱨᱮ ᱪᱚᱢ ᱵᱟᱹᱜᱤᱭᱟᱹᱧ ᱠᱟᱱ᱾ ᱤᱧ ᱫᱚ ᱚᱠᱚᱭ ᱦᱤᱨᱞᱟᱹ ᱨᱮ ᱵᱟᱹᱜᱤᱭᱟᱹᱧ ᱠᱟᱱᱟ ᱥᱟᱨᱡᱚᱢ ᱫᱟ? ᱚᱠᱚᱭ ᱦᱤᱨᱞᱟᱹ ᱨᱮ? ᱪᱮᱫ ᱥᱤᱨᱤᱭᱟᱞ ᱨᱮᱵᱤᱱ ᱧᱮᱞᱮᱫᱼᱟ? ᱮᱱᱟ, ᱚᱱᱮ ᱤᱭᱟᱹ, ᱠᱟᱦᱟᱸ ᱨᱚᱦᱮᱵᱮ ᱢᱳᱨ ᱠᱚᱸᱰᱷᱮ᱾ ᱚ ᱦᱚᱸ᱾ ᱧᱮᱞ ᱦᱩᱭ ᱠᱟᱱᱟ? ᱦᱳᱭ᱾ ᱦᱳᱭ, ᱟᱞᱚᱢ ᱨᱚᱲᱟ, ᱧᱮᱞ᱾ ᱚᱲᱟᱜ ᱠᱷᱚᱱᱮᱢ ᱚᱰᱚᱠ ᱠᱤᱫᱤᱧ᱾ ᱜᱟᱛᱮ ᱠᱷᱚᱱᱮᱢ ᱮᱱᱟ, ᱦᱳᱭ ᱱᱟ, ᱛᱮᱦᱮᱧ ᱜᱟᱯᱟ ᱫᱚ ᱟᱹᱰᱤ ᱤᱭᱟᱹ ᱪᱟᱹᱞᱩ ᱠᱟᱱᱟ, ᱟᱯᱮ ᱟᱞᱚᱯᱮ ᱧᱮᱞᱟ, ᱧᱮᱞ ᱢᱟ ᱪᱮᱫ ᱠᱚ ᱨᱚᱲᱟ᱾ ᱦᱩᱰᱤᱧ ᱦᱩᱰᱤᱧ ᱜᱤᱫᱽᱨᱟᱹ ᱞᱮᱠᱟᱢ ᱥᱚᱫᱚᱨ ᱞᱮᱫᱤᱧ᱾ ᱪᱟᱞᱟᱜ ᱠᱟᱱᱟ ᱜᱤᱫᱽᱨᱟᱹ ᱦᱩᱭ ᱠᱟᱱ ᱛᱟᱭᱟ᱾ ᱜᱤᱫᱽᱨᱟᱹ ᱠᱟᱱ ᱛᱟᱭᱟ, ᱠᱟᱹᱢᱤ ᱞᱟᱹᱭ ᱫᱟ ᱵᱚᱴᱮ᱾ ᱢᱮᱱᱠᱷᱟᱱ ᱟᱢ ᱫᱚ ᱛᱮᱦᱮᱧ ᱮᱢ ᱵᱟᱹᱜᱤ ᱦᱚᱴᱚᱣᱟᱹᱧ ᱠᱟᱱᱟ᱾ ᱱᱚᱣᱟ ᱫᱚ ᱤᱱᱟᱹ ᱜᱮᱵᱚᱱ ᱧᱮᱞᱟ, ᱱᱚᱣᱟ ᱫᱚ ᱵᱚᱫᱚᱞ ᱢᱮ᱾ ᱟᱞᱟᱝ ᱦᱩᱰᱤᱧ ᱠᱟᱛᱮ ᱫᱩᱞᱟᱹᱲ ᱦᱩᱭ ᱮᱱᱟ ᱠᱟᱹᱴᱤᱡ ᱧᱚᱜ ᱢᱮ᱾ ᱯᱟᱨᱚᱢ᱾ ᱦᱮᱸ᱾ ᱚᱱᱟ ᱢᱟ ᱟᱹᱰᱤ ᱪᱚᱨᱚᱠ ᱪᱟᱹᱞᱩ ᱟᱠᱟᱱᱟ, ᱵᱟᱲᱟᱭ ᱥᱮ? ᱚᱱᱟ ᱵᱟᱯᱟᱠ ᱠᱟᱱᱟ ᱠᱤᱱ ᱥᱮ? ᱦᱳᱭᱱᱟ᱾ ᱠᱩᱲᱤ ᱫᱚᱠᱚ ᱜᱚᱡ ᱞᱮᱫᱮ ᱛᱟᱦᱮᱸᱫ, ᱟᱨ ᱢᱤᱫᱴᱮᱡ ᱦᱤᱨᱳ ᱦᱮᱡ ᱠᱟᱛᱮ ᱵᱟᱧᱪᱟᱣ ᱟᱠᱟᱫᱮᱭᱟ᱾ ᱚᱱᱟ ᱥᱤᱨᱤᱭᱟᱞ ᱨᱮ ᱨᱟᱹᱜᱤ ᱮᱱᱟ, ᱦᱟᱡᱟᱨ ᱫᱷᱟᱣ ᱠᱚ ᱫᱮᱠᱷᱟᱣ ᱠᱚ ᱫᱚ᱾ ᱮᱱᱟ ᱚᱱᱠᱟ ᱜᱮ ᱯᱮᱲᱟ, ᱚᱱᱠᱟ ᱜᱮ ᱥᱤᱨᱤᱭᱟᱞ ᱠᱟᱛᱷᱟ ᱫᱚ ᱚᱱᱠᱟ ᱜᱮ᱾ ᱵᱚᱦᱚᱜ ᱠᱚ ᱟᱹᱪᱩᱨ ᱜᱮ ᱵᱩᱡᱷᱟᱹᱣᱟ᱾ ᱚ, ᱱᱚᱰᱮ ᱦᱚᱸ ᱢᱟᱲᱟᱝ ᱟᱜ ᱱᱟᱠᱤᱱ ᱫᱮᱠᱷᱟᱣ ᱠᱮᱜᱼᱟ ᱱᱟ᱾ ᱦᱳᱭ ᱱᱟ᱾ ᱠᱚᱭᱚᱜ ᱠᱚᱭᱚᱜ ᱜᱮ ᱛᱤᱱ ᱜᱷᱟᱹᱲᱤᱡ ᱛᱟᱢ ᱜᱮ᱾ ᱟᱫᱚ ᱟᱹᱪᱩᱨ ᱵᱤᱦᱟᱹ᱾ ᱞᱚᱜᱚᱱ ᱧᱚᱜ ᱯᱮ ᱫᱮᱠᱷᱟᱣᱟ ᱛᱚᱵᱮ ᱵᱟᱝ᱾ ᱮ ᱜᱚ, ᱟᱢ ᱫᱚ ᱱᱚᱰᱮᱢ ᱦᱮᱡ ᱟᱠᱟᱱᱟ ᱵᱟ? ᱤᱱᱟᱹ ᱵᱚᱱᱫ ᱢᱮ᱾ ᱤᱱᱟᱹ᱾ ᱦᱳᱭ, ᱦᱳᱭ, ᱥᱤᱨᱤᱭᱟᱞ ᱤᱧ ᱧᱮᱞᱮᱫ ᱛᱟᱦᱮᱸᱫ᱾ ᱥᱤᱨᱤᱭᱟᱞ ᱤᱧ ᱧᱮᱞᱮᱫ ᱛᱟᱦᱮᱸᱫ᱾ ᱦᱟᱸᱰᱮ ᱵᱟᱹᱵᱩ ᱫᱚ ᱩᱱᱤ ᱚᱸᱰᱮ ᱵᱤᱱᱟᱹ ᱡᱚᱢ ᱛᱮᱜᱮ ᱡᱟᱹᱯᱤᱫ ᱠᱮᱜᱼᱟᱭ᱾ ᱡᱟᱹᱯᱤᱫ ᱠᱮᱜᱼᱟᱭ᱾ ᱮᱱᱟ, ᱟᱢ ᱫᱚ ᱫᱟᱠᱟ ᱫᱚ ᱵᱟᱢ ᱪᱚᱸᱫᱟ ᱦᱚᱴᱚ ᱠᱟᱜᱼᱟ? ᱮᱱᱟ, ᱦᱩᱸᱥ ᱜᱮ ᱵᱟᱹᱱᱩᱜ ᱛᱟᱭᱟ᱾ ᱦᱤᱞᱤ, ᱟᱢ ᱦᱚᱸ ᱰᱷᱮᱨ ᱛᱮᱫᱚ ᱠᱟᱱ, ᱱᱚᱰᱮᱢ ᱡᱟᱣᱨᱟ ᱟᱠᱟᱫ ᱠᱤᱱ ᱛᱮ ᱦᱟᱱᱟ ᱤᱭᱟᱹ, ᱤᱧ ᱫᱚ ᱪᱮᱫ ᱤᱧ ᱡᱟᱣᱨᱟ ᱟᱠᱟᱫ ᱠᱤᱱᱟ? ᱤᱭᱟᱹ, ᱦᱮᱡ ᱟᱠᱟᱱᱟ ᱠᱤᱱ, ᱟᱹᱠᱤᱱ ᱫᱚ ᱯᱷᱳᱱ ᱵᱟᱢ ᱮᱢᱟ ᱠᱤᱱ ᱠᱟᱱᱟ ᱭᱟ? ᱯᱷᱳᱱ ᱵᱟᱹᱧ ᱮᱢᱟ ᱠᱤᱱ ᱠᱟᱱᱟ᱾ ᱟᱨᱦᱚᱸ ᱵᱷᱮᱴᱨᱚ ᱠᱚ ᱞᱮᱠᱟ ᱫᱩᱲᱩᱵ ᱟᱠᱟᱱ ᱜᱮᱭᱟ᱾ ᱦᱤᱡᱩᱜ ᱠᱟᱱᱟᱢ ᱥᱮ? ᱮᱱᱟ, ᱪᱟᱞᱟᱜ ᱢᱮ, ᱪᱟᱞᱟᱜ ᱠᱟᱱᱟ, ᱦᱳᱭ᱾ ᱮᱱᱟ, ᱪᱟᱞᱟᱜ ᱢᱮ, ᱟᱹᱞᱤᱧ ᱨᱮᱦᱚᱸ ᱞᱤᱧ ᱧᱮᱞ ᱦᱟᱛᱟᱲᱟ᱾ ᱯᱷᱳᱱ ᱫᱚ ᱵᱟᱭ ᱮᱢ ᱫᱟᱲᱮᱭᱟᱠᱤᱱ ᱠᱟᱱᱟ᱾ ᱦᱳᱭ᱾ ᱮᱱᱟ, ᱢᱟ ᱪᱟᱹᱞᱩᱭ ᱛᱟᱞᱟᱝ ᱢᱮ, ᱚᱱᱟ ᱨᱮᱦᱚᱸ ᱞᱮ ᱧᱮᱞ ᱛᱟᱞᱟᱝ᱾ ᱮᱱᱟ, ᱤᱧ ᱫᱚᱧ ᱤᱥᱤᱱ ᱦᱚᱴᱚ ᱠᱟᱫᱟ, ᱤᱧ ᱫᱚ ᱵᱟᱠᱚ ᱨᱚᱦᱮᱫᱤᱧᱟ ᱱᱟᱦᱟᱜ᱾ ᱩᱱᱤ ᱫᱚ ᱱᱟᱜ ᱚᱱᱠᱟᱱ ᱜᱮᱭᱟ᱾ ᱦᱮᱸ, ᱚᱱᱠᱟᱱ ᱜᱮᱭᱟ ᱩᱱᱤ ᱫᱚ᱾ ᱟᱡᱟᱜ ᱫᱚ ᱵᱟᱭ ᱞᱟᱹᱭᱟ ᱦᱚᱲ᱾ ᱭᱟ, ᱱᱚᱰᱮ ᱧᱮᱞ, ᱤᱭᱟᱹ ᱥᱤᱨᱤᱭᱟᱞ ᱧᱮᱞ ᱵᱤᱱ ᱪᱷᱩᱴᱟᱹᱣ ᱠᱟᱱᱟ ᱵᱟ? ᱦᱳᱭ, ᱪᱷᱩᱴᱟᱹᱣ ᱠᱟᱱᱟ᱾ ᱟᱢᱟᱜ ᱫᱚ ᱢᱟᱱᱮ ᱠᱟᱹᱢᱤ ᱪᱮᱫ ᱦᱚᱸ ᱵᱟᱹᱪᱩᱜ ᱞᱮᱠᱟ, ᱟᱲᱮ ᱦᱮᱡ ᱠᱟᱛᱮ ᱥᱤᱨᱤᱭᱟᱞ ᱧᱮᱞ ᱪᱷᱩᱴᱟᱹᱣ ᱠᱟᱱᱟ ᱥᱮ? ᱟᱫᱚ ᱫᱟᱠᱟ ᱩᱛᱩ ᱫᱚᱧ ᱤᱥᱤᱱ ᱦᱚᱴᱚ ᱠᱟᱜ ᱜᱮᱫᱚ᱾ ᱭᱟ, ᱫᱟᱠᱟ ᱩᱛᱩᱢ ᱤᱥᱤᱱ ᱞᱮᱠᱷᱟᱱ ᱠᱤ ᱡᱚᱛᱚ ᱠᱟᱹᱢᱤ ᱪᱟᱵᱟᱜᱼᱟ? ᱟᱨ ᱦᱚᱯᱚᱱ ᱢᱟᱹᱭ ᱫᱚ ᱚᱠᱚᱭ ᱚᱞᱚᱜ ᱫᱩᱲᱩᱵ ᱚᱠᱚᱭ ᱞᱟᱹᱭᱟᱭᱟ? ᱦᱮᱸ? ᱚᱞᱚᱜ ᱫᱩᱲᱩᱵ ᱫᱚ ᱟᱫᱚ ᱩᱱᱤ ᱚᱠᱟ ᱥᱮᱫ ᱠᱷᱮᱞᱳᱜ ᱪᱟᱞᱟᱣ ᱦᱚᱸ, ᱠᱷᱮᱞᱳᱜ ᱪᱟᱞᱟᱜ ᱨᱮᱦᱚᱸ ᱟᱫᱚ ᱮᱸᱜᱟᱛ ᱠᱟᱱᱟᱢ ᱥᱮ ᱟᱢ ᱫᱚ ᱵᱟᱝ ᱠᱟᱱᱟᱢ, ᱦᱮᱸ? ᱟᱫᱚ ᱮᱸᱜᱟᱛ ᱫᱚᱧ ᱮᱸᱜᱟᱛ ᱠᱟᱱ ᱜᱮᱭᱟ, ᱟᱢ ᱪᱮᱫᱟᱜ ᱦᱮᱡ ᱠᱟᱛᱮᱢ ᱰᱤᱥᱴᱟᱨᱵ ᱠᱤᱫᱤᱧᱟ ᱢᱟᱥᱮ? ᱱᱚᱰᱮ ᱛᱤᱱᱟᱹᱜ ᱪᱚᱨᱚᱠ ᱥᱤᱨᱤᱭᱟᱞ ᱤᱧ ᱧᱮᱞᱮᱫ ᱛᱟᱦᱮᱸᱫ, ᱟᱨ ᱩᱱᱤ ᱱᱟᱣᱟ ᱦᱤᱨᱳ ᱛᱮᱦᱮᱧ ᱯᱟᱨᱟ ᱮᱱᱴᱨᱤ ᱮ ᱛᱟᱦᱮᱸᱫ ᱟᱭᱟ᱾ ᱦᱤᱞᱤ? ᱪᱮᱫ ᱭᱟ? ᱟᱢ ᱠᱷᱟᱹᱛᱤᱨ ᱜᱮ, ᱟᱢ ᱠᱷᱟᱹᱛᱤᱨ ᱜᱮ ᱱᱩᱠᱩ ᱭᱟ, ᱤᱧ ᱫᱚᱧ ᱪᱤᱠᱟᱹᱭ ᱠᱟᱱᱟ ᱭᱟ? ᱯᱷᱳᱱ ᱫᱚ ᱟᱢ ᱦᱚᱸ ᱵᱟᱢ ᱵᱟᱹᱜᱤ ᱦᱚᱴᱚᱣᱟᱭ ᱠᱟᱱᱟ ᱭᱟ? ᱯᱷᱳᱱ ᱫᱚ ᱤᱧᱟᱹᱜ ᱯᱷᱳᱱ ᱫᱚ ᱤᱧ ᱥᱟᱶᱛᱮ ᱵᱟᱹᱧ ᱤᱫᱤᱭᱟ ᱥᱮ? ᱟᱫᱚ ᱟᱢ ᱥᱟᱶᱛᱮ, ᱟᱫᱚ ᱢᱤᱫ ᱰᱚᱸᱰᱮ ᱠᱷᱚᱱ ᱚᱲᱟᱜ ᱨᱮᱱᱟᱜ ᱵᱟᱢ ᱵᱟᱹᱜᱤ ᱦᱚᱴᱚᱣᱟᱜ ᱫᱚ, ᱫᱤᱱ ᱥᱟᱨᱟ ᱜᱮᱢ ᱜᱚᱭᱚᱨ ᱜᱚᱭᱚᱨ ᱠᱟᱱᱟ᱾ ᱟᱹᱭᱩᱵ ᱵᱮᱲᱟ ᱫᱚ ᱵᱟᱢ ᱵᱟᱹᱜᱤ ᱦᱚᱴᱚᱣᱟᱜ ᱥᱮ? ᱚᱱᱟ ᱥᱤᱨᱤᱭᱟᱞ ᱧᱮᱞ ᱜᱮ ᱟᱯᱮ ᱫᱚ ᱵᱟᱥᱮ? ᱚᱱᱟ ᱥᱤᱨᱤᱭᱟᱞ ᱧᱮᱞ ᱥᱚᱝᱥᱟᱨ ᱨᱟᱹᱯᱩᱫ, ᱤᱱᱟᱹ ᱧᱮᱞ ᱪᱷᱟᱲᱟ ᱪᱮᱫ ᱯᱮ ᱪᱮᱫ ᱟᱯᱮ ᱟᱞᱮ ᱫᱚ ᱚᱠᱚᱭᱟᱜ ᱥᱚᱝᱥᱟᱨ ᱞᱮ ᱨᱟᱹᱯᱩᱫ ᱠᱮᱫ? ᱦᱚᱸ, ᱚᱱᱟ ᱥᱤᱨᱤᱭᱟᱞ ᱨᱮ ᱪᱮᱫ ᱠᱚ ᱫᱮᱠᱷᱟᱭᱟ ᱤᱧ ᱫᱚ ᱵᱟᱹᱧ ᱵᱟᱲᱟᱭᱟ ᱵᱟ? ᱦᱮᱸ? ᱦᱳᱭ, ᱪᱟᱞᱟᱜ ᱵᱤᱱ ᱫᱩ, ᱤᱧᱟᱹᱜ ᱚᱲᱟᱜ ᱨᱮᱫᱚ ᱟᱞᱚᱵᱤᱱ ᱦᱤᱨᱤᱭᱟ᱾ ᱦᱤᱡᱩᱜ ᱢᱮ, ᱟᱹᱵᱤᱱᱟᱜ ᱚᱲᱟᱜ ᱨᱮ ᱦᱤᱨᱤ ᱵᱤᱱ᱾ ᱫᱟᱠᱟ ᱩᱛᱩ ᱤᱥᱤᱱ ᱠᱚᱨᱮ ᱠᱷᱟᱱ ᱡᱚᱛᱚ ᱠᱟᱹᱢᱤ ᱪᱟᱵᱟ ᱜᱚᱫ ᱠᱟᱜ᱾ ᱦᱤᱡᱩᱜ ᱢᱮ᱾ ᱪᱟᱞᱟᱜ ᱠᱟᱹᱱᱟᱹᱧ, ᱤᱱᱟᱹᱜ ᱜᱮ ᱵᱷᱟᱥᱚᱱ ᱢᱮ ᱛᱚ᱾ ᱦᱤᱡᱩᱜ ᱢᱮ ᱱᱟ, ᱮᱢᱟᱢ ᱠᱟᱱᱟ᱾ ᱦᱳᱭ, ᱪᱟᱞᱟᱜ ᱠᱟᱹᱱᱟᱹᱧ, ᱫᱮᱞᱟ᱾ ᱠᱷᱟᱹᱞᱤ ᱠᱚ ᱪᱤᱠᱟᱹᱜ ᱠᱟᱱ ᱛᱟᱨ, ᱤᱧ ᱥᱩᱠ ᱛᱮᱜᱮ ᱵᱟᱠᱚ ᱧᱮᱞ ᱦᱚᱪᱚᱣᱟᱜ ᱫᱤᱧᱟ᱾